ᱛᱟᱵᱚᱱᱟ ᱦᱮᱞᱤᱠᱚᱯᱴᱟᱨ ᱰᱨᱟᱭᱵᱷᱟᱨ ᱮ ᱵᱮᱱᱟᱣ ᱞᱟᱹᱜᱤᱫ᱾ ᱦᱮᱞᱤᱠᱚᱯᱴᱟᱨ ᱨᱮᱭᱟᱜ ᱛᱤᱱᱟᱹᱜ ᱪᱟᱠᱟ? ᱵᱟᱹᱵᱩ ᱠᱚᱲᱟ, ᱦᱮᱸ᱾ ᱦᱮᱞᱤᱠᱚᱯᱴᱟᱨ ᱨᱮᱭᱟᱜ ᱛᱤᱱᱟᱹᱜ ᱪᱟᱠᱟ? ᱯᱩᱱᱭᱟᱹ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱤᱧ ᱱᱟᱯᱟᱭ ᱨᱮᱯᱮ ᱛᱟᱦᱮᱱᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱵᱟᱹᱵᱩ ᱛᱟᱹᱠᱤᱱ ᱱᱟᱜ ᱵᱟᱡᱟᱨ ᱫᱤᱥᱚᱢ ᱨᱮ ᱱᱟᱯᱟᱭ ᱨᱮᱜᱮ ᱢᱮᱱᱟᱜ ᱠᱤᱱᱟ᱾ ᱛᱚ ᱛᱮᱦᱮᱧᱟᱜ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱱᱤᱛᱚᱜ ᱫᱚ ᱛᱟᱵᱚᱱ ᱵᱟᱜᱟᱱ ᱥᱮᱫ ᱜᱮ ᱦᱮᱡ ᱟᱠᱟᱱᱟ᱾ ᱦᱚᱞᱟ ᱛᱟᱨᱟᱥᱤᱧ ᱵᱮᱲᱟ ᱠᱟᱹᱡ ᱨᱚᱦᱚᱭ ᱧᱚᱜ ᱟᱠᱟᱱᱟ᱾ ᱛᱚ ᱪᱮᱫ ᱞᱮᱠᱟ ᱠᱚ ᱨᱚᱦᱚᱭ ᱟᱠᱟᱫᱼᱟ, ᱚᱱᱟ ᱜᱮᱵᱚᱱ ᱧᱮᱞ ᱧᱚᱜᱟ᱾ ᱚᱱᱠᱟᱱᱟᱜ ᱦᱚᱞᱟ ᱛᱟᱵᱚᱱ ᱛᱟᱨᱟᱥᱤᱧ ᱵᱮᱲᱟ ᱨᱚᱦᱚᱭ ᱟᱠᱟᱱᱟ᱾ ᱱᱚᱣᱟ ᱫᱚ ᱛᱟᱵᱚᱱᱟ ᱵᱟᱦᱟ ᱠᱚᱵᱤ ᱠᱟᱱᱟ᱾ ᱱᱚᱣᱟ ᱨᱮᱫᱚ ᱯᱩᱨᱟᱹ ᱯᱷᱩᱞ ᱵᱟᱦᱟ ᱠᱚᱵᱤ ᱜᱮ ᱱᱟᱜ ᱨᱚᱦᱚᱭᱮᱱᱟ ᱛᱟᱵᱚᱱ᱾ ᱟᱨᱦᱚᱸ ᱦᱟᱱᱮ ᱦᱟᱱᱟ ᱢᱩᱪᱟᱹᱫ ᱥᱮᱫ ᱫᱚ ᱵᱟᱭ ᱥᱮᱴᱮᱨ ᱞᱮᱱᱟ ᱱᱟᱜ᱾ ᱛᱚ ᱫᱟᱜ ᱜᱟᱯᱟ ᱢᱮᱭᱟᱝ ᱵᱩᱡᱷᱟᱹᱜ ᱠᱟᱱᱟ, ᱚᱱᱟ ᱦᱤᱥᱟᱹᱵ ᱛᱮ ᱱᱟᱜ ᱟᱬᱜᱟᱛ ᱫᱷᱟᱨᱟ ᱨᱚᱦᱚᱭᱚᱜ ᱠᱟᱱᱟ, ᱵᱟᱠᱷᱟᱱ ᱫᱟᱜ ᱦᱮᱡ ᱟᱠᱟᱱ ᱠᱷᱟᱱ ᱟᱨ ᱫᱚᱦᱲᱟ ᱨᱚᱦᱚᱭ ᱵᱟᱭ ᱜᱟᱱᱚᱜᱼᱟ ᱛᱟᱵᱚᱱ᱾ ᱟᱨ ᱱᱤᱛᱚᱜ ᱛᱟᱵᱚᱱᱟ ᱫᱟᱠᱟ ᱡᱚᱢ ᱦᱩᱭᱩᱜ ᱠᱟᱱᱟ, ᱛᱤᱠᱤᱱ ᱫᱟᱠᱟ 3ᱴᱟ ᱮᱱᱟᱝ ᱡᱚᱢ ᱦᱩᱭᱩᱜ ᱠᱟᱱᱟ᱾ ᱟᱨ ᱟᱞᱮ ᱫᱚ ᱛᱟᱵᱚᱱ ᱱᱚᱝᱠᱟ ᱥᱤᱥᱴᱮᱢ ᱢᱮᱱᱟᱜ ᱛᱟᱦᱮᱸᱫ, ᱟᱨ ᱡᱟᱦᱟᱸᱭ ᱨᱮᱸᱜᱮᱡ ᱠᱮᱫᱮᱭᱟ ᱛᱟᱵᱚᱱ, ᱩᱱᱤᱜᱮ ᱱᱤᱡᱮ ᱞᱩᱭ ᱢᱮ ᱟᱨ ᱡᱚᱢ ᱢᱮ᱾ ᱟᱨ ᱯᱟᱪᱷᱮ ᱚᱲᱟᱜ ᱨᱮᱠᱚ ᱛᱟᱦᱮᱱᱟ ᱵᱟᱠᱚ ᱛᱟᱦᱮᱱᱟ, ᱚᱱᱟᱛᱮ ᱨᱮᱸᱜᱮᱡ ᱮᱱᱠᱷᱟᱱ ᱱᱤᱡᱮ ᱜᱮ ᱞᱩᱭ ᱢᱮ ᱟᱨ ᱡᱚᱢ ᱢᱮ, ᱟᱨ ᱥᱤᱫᱷᱟᱹ ᱫᱟᱜ ᱟᱨᱮᱡ ᱵᱟᱹᱴᱤ ᱠᱚᱫᱚ᱾ ᱵᱟᱲᱟ ᱦᱩᱭᱱᱟ ᱛᱟᱵᱚᱱ, ᱡᱚᱢ ᱵᱟᱲᱟ ᱦᱩᱭ ᱠᱟᱛᱮ ᱟᱫᱚ ᱦᱟᱱᱟᱜ ᱠᱟᱹᱢᱤ ᱞᱤᱧ ᱥᱴᱟᱨᱴᱮᱜᱼᱟ᱾ ᱢᱤᱫᱴᱟᱝ ᱡᱷᱚᱴᱠᱟ ᱫᱚ ᱱᱟᱜ ᱤᱱᱠᱟᱹ ᱟᱫᱷᱟ ᱥᱩᱫᱷᱟᱹ ᱫᱚᱞᱤᱧ ᱦᱩᱭ ᱟᱠᱟᱫᱼᱟ, ᱟᱨ ᱢᱤᱫᱴᱟᱝ ᱪᱷᱩᱴᱟᱹᱣ ᱠᱟᱱᱟ ᱛᱟᱹᱞᱤᱧ ᱱᱟᱜ ᱵᱟᱹᱵᱩ ᱠᱚᱲᱟ᱾ ᱟᱨ ᱢᱤᱫᱴᱟᱝ ᱵᱟᱹᱵᱩ ᱠᱚᱲᱟ ᱱᱚᱛᱮ ᱨᱮ ᱦᱚᱦᱚᱣᱟᱹᱧ ᱠᱟᱱᱟ, ᱢᱮᱱᱮᱫᱼᱟ, "ᱫᱚᱠᱟᱱ ᱫᱮᱞᱟ᱾" ᱪᱮᱫ ᱮᱢ ᱤᱫᱤᱭᱟ? ᱵᱤᱥᱠᱩᱴ᱾ ᱪᱮᱫ ᱵᱤᱥᱠᱩᱴ? ᱢᱮᱨᱤᱜᱳᱞᱰ᱾ ᱛᱤᱱᱟᱹᱜ ᱵᱟᱞᱟ? 10 ᱵᱟᱞᱟ᱾ 10 ᱵᱟᱞᱟ᱾ ᱛᱤᱱᱟᱹᱜ ᱮᱢ ᱟᱹᱜᱩ ᱟᱠᱟᱫᱼᱟ? 20 ᱴᱟᱠᱟ᱾ 20 ᱴᱟᱠᱟ᱾ ᱡᱚᱛᱚ ᱨᱮᱭᱟᱜ ᱪᱮ ᱢᱤᱫᱴᱟᱝ ᱨᱮᱭᱟᱜ ᱮᱢ ᱤᱫᱤᱭᱟ? ᱢᱤᱫᱴᱟᱝ᱾ ᱩᱱᱠᱩ ᱛᱟᱵᱚᱱ ᱛᱟᱞᱟ ᱛᱟᱞᱟᱨᱮ ᱫᱚᱠᱟᱱ ᱦᱚᱸ, ᱚᱱᱟᱛᱮ ᱳᱞᱰᱤᱝ ᱦᱚᱸ, ᱢᱟᱱᱮ ᱠᱟᱹᱢᱤ ᱴᱷᱤᱠ ᱜᱮ ᱵᱟᱭ ᱦᱩᱭ ᱫᱟᱲᱮᱭᱟᱜ ᱠᱟᱱᱟ᱾ ᱟᱨ ᱪᱤᱠᱟᱹᱭᱟ, ᱫᱚᱠᱟᱱ ᱩᱛᱟᱹᱨ ᱠᱟᱜᱼᱟ ᱵᱚ, ᱜᱚᱴᱟ ᱥᱮᱫ ᱜᱮ ᱧᱮᱞ ᱦᱩᱭᱩᱜᱼᱟ᱾ ᱟᱨ ᱦᱟᱲᱟᱢᱵᱟ ᱫᱚ ᱛᱟᱵᱚᱱ ᱯᱩᱨᱟᱹ ᱤᱱᱠᱩᱣᱟᱨᱤ ᱪᱷᱩᱴᱟᱹᱣ ᱮᱱᱟ ᱛᱮᱦᱮᱧ ᱫᱚ᱾ ᱢᱮᱱᱟ, "ᱰᱟᱹᱝᱨᱤ ᱠᱚ ᱵᱚᱞᱚ ᱟᱠᱟᱱᱟ ᱪᱮ ᱵᱟᱝ? ᱰᱟᱹᱝᱨᱤ ᱠᱚ ᱦᱮᱡ ᱮᱱᱟ ᱪᱮ ᱵᱟᱝ?" ᱠᱩᱞᱤ ᱠᱩᱞᱤ ᱛᱮ 12 ᱵᱟᱡᱟᱣᱮᱫ ᱞᱮᱭᱟ᱾ ᱫᱩᱲᱩᱵ ᱴᱷᱤᱠ ᱠᱟᱱᱟ ᱱᱚᱜᱼᱚᱭ ᱱᱟᱜ ᱫᱩᱣᱟᱹᱨ ᱨᱮ᱾ ᱟᱨ ᱢᱮᱱᱮᱫᱼᱟ, "ᱰᱟᱹᱝᱨᱤ ᱠᱚ ᱦᱮᱡ ᱮᱱᱟ ᱪᱮ ᱵᱟᱝᱟ? ᱢᱮᱨᱚᱢ ᱠᱚ ᱵᱚᱞᱚᱭᱮᱱᱟ ᱪᱮ ᱵᱟᱝᱟ?" ᱚᱱᱟ ᱛᱟᱵᱚᱱ ᱟᱹᱣᱨᱤ ᱠᱷᱚᱱ ᱜᱮ, ᱱᱤᱛᱚᱜ ᱠᱷᱚᱱ ᱜᱮ ᱢᱮᱱᱟᱜ, ᱟᱴᱮᱫ ᱟᱹᱧ ᱯᱮ, ᱟᱴᱮᱫ ᱟᱹᱧ ᱯᱮ᱾ ᱟᱴᱮᱫ ᱠᱚ ᱨᱮᱰᱤ ᱴᱷᱤᱠ ᱠᱟᱜᱼᱟ ᱟᱬᱜᱟᱛ ᱨᱮ᱾ ᱵᱚᱞᱚᱱ ᱠᱟᱱ ᱫᱚᱢ, ᱵᱚᱞᱚᱱ ᱠᱟᱱ ᱫᱚᱢ, ᱟᱹᱣᱨᱤ ᱟᱹᱭᱩᱵᱚᱜ ᱫᱚ᱾ ᱱᱚᱜᱼᱚ ᱱᱚᱝᱠᱟ ᱛᱟᱵᱚᱱ ᱠᱟᱹᱣᱵᱟᱹ ᱵᱷᱟᱜᱟᱜᱼᱟ, ᱢᱮᱱ ᱨᱮᱦᱚᱸ ᱵᱟᱭ ᱟᱸᱡᱚᱢᱟ᱾ ᱟᱨ ᱟᱡ ᱮ ᱠᱟᱹᱣᱵᱟᱹ ᱠᱷᱟᱱ ᱜᱚᱴᱟ ᱟᱹᱛᱩᱭ ᱟᱸᱫᱳᱲ ᱜᱚᱫ ᱠᱟᱜᱼᱟ᱾ ᱠᱚ ᱠᱩᱞᱤᱭᱮᱭᱟ, ᱟᱸᱡᱚᱢᱮᱫᱼᱟᱭ ᱪᱮ ᱵᱟᱝ? ᱟᱹᱰᱤ ᱡᱳᱨ ᱟᱫᱚ ᱱᱟᱜ ᱠᱟᱹᱣᱵᱟᱹ ᱦᱩᱭᱩᱜᱼᱟ ᱛᱟᱵᱚᱱ᱾ ᱵᱟᱹᱦᱩ ᱛᱤᱠᱤᱱ ᱠᱤᱱ ᱢᱮᱱᱮᱜᱼᱟ, ᱩᱭᱦᱟᱹᱨᱮᱫ ᱠᱤᱱᱟᱢ ᱪᱮ ᱵᱟᱝᱟ? ᱦᱮᱸ? ᱵᱟᱹᱦᱩ ᱛᱤᱠᱤᱱ ᱠᱤᱱ ᱢᱮᱱᱮᱜᱼᱟ, ᱩᱭᱦᱟᱹᱨᱮᱫ ᱠᱤᱱᱟᱢ ᱪᱮ ᱵᱟᱝᱟ? ᱪᱮᱫ? ᱵᱟᱹᱦᱩ ᱛᱤᱠᱤᱱ ᱠᱤᱱ ᱢᱮᱱᱮᱜᱼᱟ, ᱩᱭᱦᱟᱹᱨᱮᱫ ᱠᱤᱱᱟᱢ ᱪᱮ ᱵᱟᱝᱟ? ᱤᱧ? ᱦᱳᱭ᱾ ᱩᱭᱦᱟᱹᱨ ᱠᱟᱛᱮᱧ ᱪᱤᱠᱟᱹᱭᱟ? ᱦᱳᱭ, ᱚᱱᱟ ᱮᱱᱠᱷᱟᱱ ᱠᱤᱱ ᱦᱤᱡᱩᱜᱼᱟ ᱢᱮᱱᱮᱜᱼᱟ᱾ ᱦᱳᱭ, ᱛᱤᱥ ᱠᱤᱱ ᱦᱤᱡᱩᱜᱼᱟ? ᱨᱚᱵᱤᱵᱟᱨ ᱦᱤᱞᱳᱜ᱾ ᱦᱮᱸ? ᱨᱚᱵᱤᱵᱟᱨ ᱦᱤᱞᱳᱜ ᱠᱚ ᱫᱮᱡᱚᱜᱼᱟ᱾ ᱨᱚᱵᱤᱵᱟᱨ? ᱦᱳᱭ᱾ ᱱᱤᱭᱟᱹ ᱨᱚᱵᱤᱵᱟᱨ? ᱦᱳᱭ, ᱜᱟᱯᱟ ᱢᱮᱭᱟᱝ᱾ ᱦᱚᱸ᱾ ᱦᱳᱭ᱾ ᱟᱫᱚ ᱠᱚ ᱢᱤᱛᱟᱹᱧ ᱠᱟᱱᱟ, ᱠᱩᱞᱤᱭᱮᱢ ᱥᱮ ᱪᱮᱫ ᱮ ᱢᱮᱱᱮᱜᱼᱟ? ᱦᱮᱸ᱾ ᱦᱳᱭ᱾ ᱩᱭᱦᱟᱹᱨ ᱠᱟᱛᱮᱧ ᱪᱤᱠᱟᱹ ᱠᱮᱫ? ᱵᱟᱢ ᱯᱷᱳᱱ ᱟᱹᱠᱤᱱ ᱠᱟᱱᱟ? ᱦᱮᱸ? ᱯᱷᱳᱱ ᱟᱹᱠᱤᱱ ᱨᱮᱥᱮ ᱫᱮᱢ᱾ ᱪᱮᱫ? ᱦᱮᱞᱳ ᱠᱤᱱᱟᱢ ᱦᱩᱱᱟᱹᱝ᱾ ᱦᱮᱸ᱾ ᱩᱭᱦᱟᱹᱨᱮᱫ ᱠᱤᱱ ᱜᱮᱭᱟᱭ ᱛᱟᱵᱚᱱ᱾ ᱫᱤᱱ ᱫᱷᱟᱨᱟ ᱜᱮᱠᱚ ᱱᱤᱭᱟᱹ ᱞᱟᱹᱭ᱾ ᱨᱚᱵᱤᱵᱟᱨ ᱠᱤᱱ ᱦᱤᱡᱩᱜ? ᱦᱳᱭ, ᱫᱩᱨᱜᱟ ᱯᱩᱡᱟ᱾ ᱦᱮᱸ? ᱫᱚᱥᱨᱟ ᱨᱮ, ᱦᱳᱭ᱾ ᱫᱩᱨᱜᱟ ᱯᱩᱡᱟ ᱢᱟᱲᱟᱝ ᱨᱮ? ᱦᱳᱭ᱾ ᱫᱩᱨᱜᱟ ᱯᱩᱡᱟ ᱥᱮᱴᱮᱨ ᱮᱱᱟ? ᱨᱚᱵᱤᱵᱟᱨ ᱦᱤᱞᱳᱜ᱾ ᱫᱩᱨᱜᱟ ᱯᱩᱡᱟ? ᱦᱳᱭ, ᱜᱟᱯᱟ ᱠᱷᱚᱱ᱾ ᱦᱚᱸ, ᱦᱚᱸ᱾ ᱦᱮᱸ᱾ ᱫᱩᱨᱜᱟ ᱯᱩᱡᱟ ᱪᱮᱫ ᱫᱟᱸᱥᱟᱭ ᱵᱚᱸᱜᱟ ᱪᱮ ᱪᱮᱫ ᱵᱚᱸᱜᱟ ᱠᱚ ᱢᱮᱱᱟ? ᱦᱮᱸ? ᱫᱩᱨᱜᱟ ᱵᱚᱸᱜᱟ ᱫᱚ ᱫᱟᱸᱥᱟᱭ ᱵᱚᱸᱜᱟ ᱪᱮ ᱪᱮᱫ? ᱦᱮᱸ, ᱪᱮᱫ? ᱫᱟᱸᱥᱟᱭ ᱵᱚᱸᱜᱟ ᱪᱮ ᱪᱮᱫ ᱵᱚᱸᱜᱟ ᱠᱚ ᱢᱮᱱᱟ ᱫᱩᱨᱜᱟ ᱵᱚᱸᱜᱟ ᱫᱚ? ᱦᱮᱸ᱾ ᱦᱮᱸ, ᱦᱮᱸ᱾ ᱫᱚᱥᱨᱟ ᱫᱚ ᱫᱟᱸᱥᱟᱭ ᱵᱚᱸᱜᱟ ᱨᱮᱜᱮ ᱪᱮ? ᱦᱳᱭ᱾ ᱦᱳᱭ᱾ ᱟᱵᱚ ᱥᱟᱱᱛᱟᱲ ᱠᱚᱣᱟᱜ ᱛᱟᱵᱚᱱ ᱚᱱᱟ ᱫᱟᱸᱥᱟᱭ ᱵᱚᱸᱜᱟ ᱟᱨ ᱪᱷᱟᱹᱛᱤᱠ ᱠᱚᱣᱟᱜ ᱫᱚ ᱫᱚᱥᱨᱟ ᱵᱚᱸᱜᱟ᱾ ᱟᱨ ᱫᱟᱸᱥᱟᱭ ᱠᱚ ᱮᱱᱮᱡᱼᱟ ᱟᱹᱰᱤ ᱡᱳᱨ᱾ ᱰᱟᱹᱝᱨᱤ ᱠᱚ ᱩᱵ ᱠᱮᱫ ᱠᱚᱣᱟ᱾ ᱦᱳᱭ᱾ ᱟᱨ ᱞᱟᱹᱭᱟᱫ ᱫᱤᱧ ᱛᱟᱵᱚᱱ, ᱵᱟᱭ ᱯᱟᱹᱛᱭᱟᱹᱜᱼᱟ ᱤᱧᱟᱹᱜ ᱠᱟᱛᱷᱟ ᱫᱚ, ᱟᱡ ᱱᱤᱡᱮ ᱪᱟᱞᱟᱜᱼᱟ ᱜᱚᱲᱟ, ᱛᱚᱵᱮ ᱮᱱᱟᱝ ᱱᱟᱜ ᱮ ᱠᱚᱱᱯᱷᱟᱨᱢᱟ ᱵᱟᱝ ᱠᱚ ᱦᱮᱡ ᱮᱱᱟ ᱪᱮ ᱵᱟᱝᱟ᱾ ᱠᱟᱵᱟ ᱠᱩᱵᱩᱭ ᱪᱟᱞᱟᱜ ᱫᱟᱲᱮ ᱛᱟᱭ ᱦᱮᱱᱟ ᱛᱟᱭ᱾ ᱟᱨ ᱛᱟᱵᱚ ᱪᱮᱫ ᱮᱢ ᱢᱮᱛᱟ ᱠᱚᱣᱟ, ᱦᱟᱲᱟᱢ ᱦᱚᱲ ᱢᱟ ᱡᱟᱦᱟᱸ ᱛᱤᱱᱟᱹᱜ ᱢᱮᱛᱟ ᱠᱚ ᱨᱮᱦᱚᱸ ᱵᱟᱠᱚ ᱟᱸᱡᱚᱢᱟ᱾ ᱴᱷᱤᱠ ᱜᱮᱭᱟ, ᱯᱟᱲ ᱥᱮᱫ ᱱᱤᱛ ᱫᱷᱟᱣ ᱵᱚ ᱪᱟᱞᱟᱣ ᱞᱮᱱ ᱜᱮ, ᱵᱟᱵᱟ ᱛᱟᱠᱚ ᱪᱮᱫ ᱠᱚ ᱪᱤᱠᱟᱹᱭᱮᱫᱼᱟ᱾ ᱵᱟᱜᱟᱱ ᱥᱮᱫ ᱦᱮᱡ ᱦᱩᱭ ᱠᱟᱱᱟ ᱟᱨ ᱯᱩᱨᱟᱹ ᱥᱚᱱᱱᱚ ᱠᱚ ᱞᱟᱜᱟᱣ ᱠᱟᱱᱟ᱾ ᱨᱮ ᱵᱟᱨ ᱦᱚᱲ, ᱱᱚᱛᱮ ᱨᱮ ᱢᱤᱫ ᱦᱚᱲ, ᱦᱟᱱᱛᱮ ᱨᱮ ᱢᱤᱫᱴᱟᱝ, ᱟᱨ ᱦᱟᱱᱮ ᱦᱟᱱᱛᱮ ᱨᱮ ᱢᱟᱨᱟᱝ ᱢᱟᱨᱟᱝ ᱰᱷᱮᱞᱟ ᱠᱮ ᱥᱟᱯᱷᱟᱭᱮᱜᱼᱟ᱾ ᱟᱨ ᱱᱚᱰᱮ ᱫᱚ ᱚᱱᱟ ᱢᱟᱨᱮᱱᱟᱜ ᱨᱮ ᱞᱟ ᱧᱚᱜᱮᱜᱼᱟ᱾ ᱟᱨ ᱛᱮᱦᱮᱧ ᱫᱚ ᱱᱟᱜ ᱱᱚᱜᱼᱚᱭ ᱱᱚᱣᱟ ᱞᱮ ᱨᱚᱦᱚᱭᱟ᱾ ᱯᱚᱴᱚᱢ ᱠᱚᱵᱤ ᱱᱟᱜ ᱟᱨ ᱪᱮᱫ ᱞᱮᱠᱟ ᱨᱚᱦᱚᱭ ᱦᱩᱭᱩᱜ ᱠᱟᱱᱟ, ᱵᱞᱚᱜ ᱨᱮ ᱠᱚᱱᱴᱤᱱᱤᱭᱩ ᱛᱟᱦᱮᱱ ᱢᱟ ᱟᱨ ᱧᱮᱞ ᱢᱟ᱾ ᱪᱮᱫ ᱯᱮ ᱢᱮᱱᱮᱫᱼᱟ ᱠᱚᱲᱟ ᱠᱚ? ᱴᱷᱤᱠ ᱜᱮᱭᱟ᱾ ᱴᱷᱤᱠ ᱜᱮᱭᱟ ᱛᱚ? ᱯᱩᱨᱟᱹ ᱡᱳᱨᱥᱳᱨ, ᱦᱮᱸ? ᱯᱩᱨᱟᱹ ᱡᱳᱨᱥᱳᱨ ᱠᱟᱹᱢᱤ ᱪᱷᱩᱴᱟᱹᱣ᱾ ᱚ᱾ ᱱᱩᱭ ᱫᱚ ᱛᱟᱵᱚᱱᱟ ᱦᱮᱞᱤᱠᱚᱯᱴᱟᱨ ᱰᱨᱟᱭᱵᱷᱟᱨ ᱮ ᱵᱮᱱᱟᱜ ᱞᱟᱹᱜᱤᱫ᱾ ᱦᱮᱞᱤᱠᱚᱯᱴᱟᱨ ᱨᱮᱭᱟᱜ ᱛᱤᱱᱟᱹᱜ ᱪᱟᱠᱟ? ᱵᱟᱹᱵᱩ ᱠᱚᱲᱟ, ᱦᱮᱸ᱾ ᱦᱮᱞᱤᱠᱚᱯᱴᱟᱨ ᱨᱮᱭᱟᱜ ᱛᱤᱱᱟᱹᱜ ᱪᱟᱠᱟ? ᱯᱩᱱᱭᱟᱹ᱾ ᱴᱷᱤᱠ ᱜᱮ ᱱᱟᱜ, ᱦᱮᱞᱤᱠᱚᱯᱴᱟᱨ ᱰᱨᱟᱭᱵᱷᱟᱨ ᱢᱮᱱᱟᱜ ᱛᱟᱢ ᱯᱩᱱᱭᱟᱹ ᱪᱟᱠᱟ᱾ ᱚᱠᱚᱭ ᱠᱚ ᱱᱟᱜ ᱥᱟᱹᱨᱤ ᱪᱮ ᱠᱷᱟᱹᱞᱤ ᱯᱩᱱᱭᱟᱹ ᱪᱟᱠᱟ, ᱟᱹᱞᱤᱧ ᱦᱚᱸ ᱱᱟᱜ ᱵᱟᱹᱞᱤᱧ ᱧᱮᱞ ᱟᱠᱟᱫ, ᱠᱚᱢᱮᱱᱴ ᱠᱟᱛᱮ ᱞᱟᱹᱭ ᱯᱮ᱾ ᱟᱨ ᱦᱮᱱᱰᱮᱞ ᱛᱤᱱᱟᱹᱜ, ᱪᱮᱫ ᱞᱮᱠᱟᱱᱟ? ᱥᱟᱭᱠᱮᱞ ᱦᱮᱱᱰᱮᱞ ᱞᱮᱠᱟ ᱪᱮ ᱵᱟᱭᱤᱠ ᱦᱮᱱᱰᱮᱞ ᱞᱮᱠᱟ ᱪᱮ ᱠᱟᱨ ᱦᱮᱱᱰᱮᱞ ᱞᱮᱠᱟ? ᱥᱟᱭᱠᱮᱞ ᱦᱮᱱᱰᱮᱞ ᱞᱮᱠᱟ᱾ ᱥᱟᱭᱠᱮᱞ ᱦᱮᱱᱰᱮᱞ ᱞᱮᱠᱟ ᱛᱮ᱾ ᱟᱯᱮ ᱱᱟᱜ ᱠᱚ ᱥᱟᱹᱨᱤ ᱪᱮ ᱠᱷᱟᱹᱞᱤ ᱥᱟᱭᱠᱮᱞ ᱦᱮᱱᱰᱮᱞ ᱞᱟᱹᱭᱮᱜᱼᱟ, ᱞᱟᱹᱭ ᱫᱚ ᱱᱟᱜ ᱠᱚ᱾ ᱟᱨ ᱱᱚᱜᱼᱚᱭ ᱱᱚᱣᱟ ᱜᱮ ᱱᱟᱜ ᱛᱮᱦᱮᱧ ᱫᱚ ᱨᱚᱦᱚᱭ ᱦᱩᱭᱩᱜ ᱠᱟᱱᱟ ᱯᱚᱴᱚᱢ᱾ ᱟᱨ ᱱᱤᱭᱟᱹ ᱪᱟᱵᱟ ᱪᱟᱵᱟ ᱛᱮ ᱟᱨ ᱢᱤᱫ ᱫᱷᱟᱣ ᱱᱟᱜ ᱛᱚᱞᱟ ᱦᱩᱭᱩᱜᱼᱟ, ᱥᱮᱠᱮᱱᱰ ᱯᱷᱮᱡᱽ ᱨᱮ᱾ ᱪᱮᱫ ᱢᱮᱱᱟᱜᱼᱟ ᱠᱚᱲᱟ ᱠᱚ? ᱦᱳᱭ᱾ ᱢᱟᱢᱩ? ᱦᱳᱭ᱾ ᱪᱮᱫ ᱞᱮᱠᱟ? ᱢᱟ ᱞᱟᱹᱭ ᱧᱚᱜ ᱵᱤᱱ᱾ ᱞᱟᱹᱭ ᱧᱚᱜ ᱵᱤᱱ ᱥᱮ᱾ ᱢᱟᱢᱚ ᱛᱟᱵᱚᱱᱮ ᱞᱟᱡᱟᱣ ᱫᱷᱟᱨᱟᱜ ᱜᱮᱭᱟ, ᱵᱩᱨᱩ ᱠᱚᱪᱟ ᱦᱚᱲ ᱫᱚ ᱟᱹᱰᱤ ᱡᱳᱨ ᱞᱮ ᱞᱟᱡᱟᱜᱼᱟ, ᱦᱮᱸ ᱪᱮ? ᱥᱮ ᱪᱮᱫ ᱵᱤᱱ ᱢᱮᱱᱮᱜᱼᱟ? ᱦᱳᱭ, ᱦᱳᱭ᱾ ᱟᱹᱰᱤ ᱫᱟᱱᱟᱝ ᱨᱮ ᱠᱟᱛᱮᱫ ᱦᱳᱭ ᱦᱳᱭ ᱫᱚ᱾ ᱟᱞᱮ ᱨᱚᱦᱚᱭ ᱠᱮᱜᱼᱟ ᱚᱱᱟ ᱪᱮᱛᱟᱱ ᱨᱮ᱾ ᱟᱨ ᱱᱩᱠᱩ ᱫᱚ ᱣᱟᱴᱟᱨ ᱢᱮᱱ ᱠᱟᱱᱟ ᱠᱚ ᱱᱟᱜ ᱛᱟᱵᱚᱱ ᱡᱚᱛᱚ᱾ ᱥᱟᱯᱞᱟᱭ ᱫᱟᱜ ᱠᱚ ᱥᱟᱵ ᱟᱠᱟᱜᱼᱟ᱾ ᱟᱨ ᱤᱧ ᱦᱚᱸ ᱛᱟᱵᱚᱱ ᱥᱟᱯᱞᱟᱭ ᱫᱟᱜ ᱤᱧ ᱥᱟᱵ ᱟᱠᱟᱜᱼᱟ᱾ ᱯᱟᱭᱤᱯ ᱛᱮᱜᱮ ᱫᱩᱞ ᱦᱩᱭᱩᱜ ᱠᱟᱱᱟ᱾ ᱟᱨ ᱡᱷᱚᱨᱟ ᱛᱮᱢᱟ ᱟᱹᱰᱤ ᱰᱷᱮᱨ ᱫᱟᱜ ᱨᱮ ᱦᱤᱡᱩᱜ ᱥᱮᱱᱚᱜ ᱛᱮᱜᱮ ᱴᱟᱭᱤᱢ ᱟᱹᱰᱤ ᱰᱷᱮᱨ ᱪᱟᱞᱟᱜᱼᱟ᱾ ᱚᱱᱟᱛᱮ ᱯᱟᱭᱤᱯ ᱡᱚᱛᱚ ᱦᱚᱲ ᱥᱟᱵ ᱟᱠᱟᱫ, ᱢᱤᱫ ᱦᱚᱲᱮ ᱫᱩᱞ ᱤᱫᱤᱭᱮᱫᱼᱟ ᱛᱟᱵᱚᱱ ᱱᱟᱜ᱾ ᱟᱨ ᱱᱚᱣᱟ ᱠᱚᱫᱚ ᱛᱟᱵᱚᱱ ᱦᱚᱞᱟ ᱦᱟᱸᱜ ᱵᱮᱱᱟᱣ ᱱᱟᱜ, ᱦᱚᱞᱟ ᱨᱚᱦᱚᱭᱟᱜ ᱠᱟᱱᱟ᱾ ᱟᱨ ᱛᱤᱱᱟᱹᱜ ᱱᱟᱜ ᱡᱤᱭᱟᱹᱲ ᱧᱮᱞᱚᱜ ᱠᱟᱱᱟ, ᱛᱤᱱᱟᱹᱜ ᱱᱟᱜ ᱜᱚᱥᱚ ᱟᱠᱟᱱᱟ ᱛᱟᱵᱚᱱ, ᱯᱷᱨᱚᱱᱴ ᱠᱮᱢᱮᱨᱟ ᱛᱤᱧ ᱫᱮᱠᱷᱟᱣ ᱧᱚᱜ ᱜᱮᱭᱟ᱾ ᱟᱨ ᱱᱚᱜᱼᱚᱭ ᱱᱚᱣᱟ ᱠᱚᱨᱮᱱᱟᱜ ᱦᱚᱞᱟ ᱫᱚ ᱨᱚᱦᱚᱭ ᱟᱠᱟᱱᱟ ᱛᱚ, ᱱᱚᱝᱠᱟᱱᱟᱜ ᱫᱩᱞ ᱪᱟᱹᱞᱩ ᱟᱠᱟᱱᱟ᱾ ᱟᱨ ᱱᱩᱭ ᱯᱟᱹᱦᱤᱞ ᱢᱟᱱ ᱛᱟᱵᱚᱱᱮ ᱥᱟᱵ ᱟᱠᱟᱫ ᱱᱚᱛᱮ ᱨᱮ ᱢᱤᱫᱴᱟᱝ᱾ ᱦᱤᱡᱩᱜ ᱛᱟᱞᱟᱝ᱾ ᱦᱳᱭ, ᱢᱚᱴᱟ᱾ ᱪᱮᱫ ᱛᱟᱢ ᱧᱩᱛᱩᱢ? ᱢᱚᱴᱟ ᱜᱮ᱾ ᱢᱚᱴᱟ ᱜᱮ ᱦᱚᱛᱮ᱾ ᱟᱨ ᱟᱫᱷᱟᱱᱟᱜ ᱠᱚ ᱟᱫᱚ ᱛᱟᱵᱚᱱ ᱯᱩᱨᱟᱹ ᱡᱤᱭᱟᱹᱲ ᱜᱮ ᱧᱮᱞᱚᱜ ᱠᱟᱱᱟ, ᱟᱫᱷᱟᱱᱟᱜ ᱫᱚ ᱜᱚᱥᱚ ᱧᱚᱜ ᱠᱟᱱᱟ ᱱᱟᱜ᱾ ᱦᱚᱞᱟ ᱜᱮ ᱨᱚᱦᱚᱭ ᱠᱟᱱᱟ ᱪᱮ, ᱜᱟᱯᱟ ᱠᱚᱛᱮ ᱫᱚ ᱴᱷᱤᱠ ᱜᱚᱫᱚᱜᱼᱟ ᱡᱚᱛᱚᱱᱟᱜ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱪᱮᱫ ᱠᱚ ᱪᱤᱠᱟ ᱦᱩᱭᱩᱜ ᱠᱟᱱᱟ᱾ ᱟᱨ ᱢᱤᱫᱴᱟᱝ ᱫᱚ ᱞᱟᱸᱜᱟ ᱛᱟᱞᱮ ᱦᱟᱱᱮ ᱴᱷᱮᱞᱟᱣ ᱩᱛᱟᱹᱨ ᱮᱱᱟ ᱰᱟᱸᱰᱟ ᱠᱚᱨᱮ᱾ ᱫᱟᱜ ᱫᱩᱞ ᱦᱚᱸ ᱦᱩᱭᱮᱱᱟ ᱟᱨ ᱛᱟᱨᱟᱥᱤᱧ ᱦᱚᱸ ᱛᱟᱨᱟᱥᱤᱧ ᱜᱚᱫ ᱮᱱᱟ᱾ ᱟᱨ ᱡᱚᱛᱚ ᱥᱚᱱᱱᱚ ᱞᱮ ᱩᱴᱷᱟᱹᱜ ᱠᱟᱱᱟ᱾ ᱩᱱᱠᱩ ᱫᱚ ᱥᱯᱨᱮ ᱢᱮᱥᱤᱱ ᱠᱚᱠᱚ ᱜᱚᱫ ᱟᱹᱜᱩᱭᱮᱫᱼᱟ᱾ ᱟᱨ ᱪᱚᱞᱚ ᱵᱚᱱ ᱚᱲᱟᱜ ᱥᱮᱫ ᱨᱮ, ᱚᱲᱟᱜ ᱥᱮᱫ ᱨᱮ ᱪᱮᱫ ᱠᱚ ᱠᱟᱹᱢᱤ ᱦᱩᱭᱩᱜ ᱠᱟᱱᱟ, ᱪᱚᱞᱚ ᱵᱚᱱ᱾ ᱛᱤᱠᱤᱱ ᱫᱚ, ᱯᱟᱱᱮ ᱛᱤᱠᱤᱱ ᱫᱚ ᱥᱟᱠᱟᱢ ᱱᱤᱛᱚᱜ ᱫᱚᱠᱤᱱ ᱦᱟᱹᱨᱮᱜᱼᱟ ᱛᱟᱵᱚ᱾ ᱱᱤᱛᱚᱜ ᱫᱚ ᱱᱚᱨᱚᱢ ᱟᱠᱟᱱᱟ ᱟᱹᱰᱤ ᱪᱮᱨᱦᱟ᱾ ᱚᱱᱠᱟ ᱥᱟᱵ ᱨᱮᱦᱚᱸ ᱵᱟᱭ ᱪᱤᱠᱟᱹᱜᱼᱟ᱾ ᱟᱨ ᱮᱱᱟᱝ ᱫᱚ ᱥᱤᱛᱩᱝ ᱞᱟᱜᱼᱟ ᱪᱮ, ᱮᱱᱠᱷᱟᱱ ᱫᱚ ᱨᱟᱹᱯᱩᱫᱚᱜᱼᱟ᱾ ᱱᱤᱛᱚᱜ ᱱᱚᱨᱚᱢ ᱥᱟᱢᱴᱟᱣ ᱟᱹᱰᱤ ᱪᱮᱨᱦᱟ᱾ ᱪᱮᱞᱮ ᱚᱲᱮᱡ ᱥᱟᱢᱴᱟᱣ ᱮᱱ ᱛᱟᱞᱟᱝ? ᱫᱟᱲᱮᱭᱟᱜ ᱠᱟᱱᱟᱢ ᱛᱚ? ᱦᱚᱸ, ᱦᱚᱸ᱾ ᱞᱟᱜᱮ ᱞᱟᱜᱮ, ᱦᱳᱭ᱾ ᱟᱨ 50 ᱴᱟᱠᱟ ᱦᱟᱡᱟᱨ ᱟᱞᱮ ᱥᱮᱫ ᱫᱚ᱾ ᱟᱨ ᱨᱮᱞᱟᱣ ᱮᱱᱟᱞᱮ ᱥᱤᱫᱷᱟᱹ ᱚᱲᱟᱜ᱾ ᱵᱟ ᱛᱟᱵᱚᱱ ᱮᱱᱟᱧ ᱞᱟᱹᱭᱮᱫ ᱠᱷᱟᱱ ᱱᱤᱛᱚᱜ ᱦᱚᱸ ᱢᱤᱫ ᱛᱟᱲᱮ ᱠᱩᱞᱤᱧ ᱠᱟᱱᱟ, ᱢᱮᱱᱮᱫ ᱛᱤᱥ ᱠᱚ ᱦᱤᱡᱩᱜᱼᱟ? ᱟᱨ ᱛᱮᱦᱮᱧ ᱫᱚ ᱪᱮᱫ ᱵᱟᱨ ᱠᱟᱱᱟ? ᱛᱤᱥ ᱨᱚᱵᱤᱵᱟᱨ ᱥᱮᱴᱮᱨᱚᱜᱼᱟ? ᱱᱚᱜᱼᱚᱭ ᱱᱚᱝᱠᱟ ᱛᱟᱵᱚᱱ ᱦᱟᱲᱟᱢ ᱫᱚ ᱢᱤᱫ ᱫᱷᱟᱣ ᱞᱟᱹᱭ ᱟᱠᱟᱫ ᱠᱚ ᱠᱷᱟᱱ ᱢᱤᱫ ᱞᱮᱛᱟᱲ ᱠᱚ ᱠᱩᱞᱤᱭᱟ᱾ ᱦᱳᱭ, ᱜᱩᱨᱩᱵᱟᱨ, ᱥᱩᱠᱩᱞᱵᱟᱨ, ᱥᱩᱱᱵᱟᱨ᱾ ᱠᱟᱹᱴᱩᱵ ᱛᱟᱵᱚᱱ ᱞᱮᱠᱟ᱾ ᱦᱳᱭ, ᱟᱨ 3 ᱫᱤᱱ ᱠᱷᱟᱱ ᱱᱟᱜ ᱠᱤᱱ ᱥᱮᱴᱮᱨᱚᱜᱼᱟ᱾ ᱦᱳᱭ, ᱦᱳᱭ᱾ ᱦᱳᱭ᱾ ᱟᱞᱮ ᱟᱹᱛᱩ ᱨᱤᱱᱤᱡ ᱦᱟᱲᱟᱢ ᱦᱚᱲ ᱥᱟᱞᱟᱜ ᱤᱧ ᱧᱮᱯᱮᱞ ᱦᱚᱪᱚ ᱯᱮᱭᱟ᱾ ᱛᱚ, ᱯᱮᱬᱮ ᱦᱟᱲᱟᱢ ᱠᱟᱱᱟᱭ᱾ ᱦᱟᱯᱮ ᱛᱟᱞᱟᱝ᱾ ᱦᱮᱸ? ᱚᱠᱟ ᱥᱮᱫ ᱮᱢ ᱪᱟᱞᱟᱜ ᱠᱟᱱᱟ? ᱜᱟᱯᱟ ᱨᱟᱭᱨᱚᱝᱯᱩᱨ᱾ ᱜᱟᱯᱟ ᱨᱟᱭᱨᱚᱝᱯᱩᱨ ᱪᱮᱫ ᱛᱮᱢ ᱪᱟᱞᱟᱜᱼᱟ? ᱦᱮᱸ? ᱛᱟᱲᱟᱢ ᱛᱮᱜᱮ, ᱥᱟᱠᱟᱢ ᱤᱫᱤ, ᱥᱟᱠᱟᱢ᱾ ᱥᱟᱠᱟᱢ ᱤᱫᱤᱭᱟ ᱛᱟᱵᱚᱱ ᱨᱟᱭᱨᱚᱝᱯᱩᱨ ᱛᱟᱲᱟᱢ ᱛᱮᱜᱮ? ᱦᱳᱭ᱾ ᱟᱨ ᱴᱟᱴᱟ ᱦᱚᱸᱭ ᱪᱟᱞᱟᱜᱼᱟ ᱛᱟᱲᱟᱢ ᱛᱮᱜᱮ? ᱦᱮᱸ᱾ ᱟᱨ ᱢᱚᱥᱟ ᱵᱩᱱᱤᱥ ᱦᱚᱸᱭ ᱪᱟᱞᱟᱜᱼᱟ ᱛᱟᱲᱟᱢ ᱛᱮᱜᱮ᱾ ᱱᱩᱭ ᱫᱚ ᱛᱟᱵᱚᱱ ᱥᱟᱭᱠᱚᱞ ᱪᱮ ᱜᱟᱹᱰᱤ ᱪᱮᱫ ᱛᱮᱦᱚᱸ ᱵᱟᱭ ᱪᱟᱞᱟᱜᱼᱟ᱾ ᱠᱚᱲᱟ ᱦᱟᱲᱟᱢ ᱠᱟᱱᱟᱭ ᱛᱟᱵᱚᱱ᱾ ᱟᱨ ᱡᱩᱛᱟ ᱦᱚᱸ ᱵᱟᱝᱟ ᱡᱟᱸᱜᱟ ᱨᱮᱫᱚ, ᱡᱟᱦᱟᱸ ᱛᱤᱱᱟᱹᱜ ᱥᱤᱛᱩᱝ ᱪᱮ ᱞᱚᱞᱚ ᱪᱮᱫ ᱦᱚᱸ ᱵᱟᱭ ᱢᱟᱱᱟᱣᱟ᱾ ᱥᱚᱛᱨᱩᱜᱷᱚᱱ ᱢᱚᱦᱟᱯᱟᱛᱨᱚ ᱡᱟᱦᱟᱸᱭ ᱜᱮ ᱦᱮᱱᱟᱜ ᱛᱟᱵᱚᱱ, ᱡᱟᱦᱟᱸ ᱠᱚᱨᱮ ᱜᱮᱯᱮ ᱧᱟᱢᱮ ᱠᱷᱟᱱ ᱫᱟᱜ ᱛᱮᱛᱟᱝ ᱫᱟᱠᱟ ᱨᱮᱸᱜᱮᱡ ᱫᱚ ᱠᱩᱞᱤ ᱧᱚᱜᱮ ᱯᱮ, ᱵᱟᱪᱮ? ᱦᱮᱸ᱾ ᱦᱳᱭ, ᱦᱟᱲᱟᱢ ᱦᱚᱲ ᱠᱟᱱᱟᱭ᱾ ᱛᱟᱵᱚᱱ, ᱱᱩᱭ ᱫᱚ ᱡᱟᱦᱟᱸ ᱥᱮᱫ ᱜᱮ ᱪᱟᱞᱟᱜ ᱜᱮ, ᱵᱚᱥ ᱛᱮ ᱦᱚᱸ ᱵᱟᱝᱟ, ᱪᱮ ᱥᱟᱭᱠᱚᱞ ᱛᱮᱦᱚᱸ ᱵᱟᱝᱟ, ᱪᱮ ᱵᱟᱭᱤᱠ ᱛᱮᱦᱚᱸ ᱵᱟᱝᱟ᱾ ᱱᱩᱭ ᱫᱚ ᱡᱟᱦᱟᱸ ᱛᱤᱱᱟᱹᱜ ᱡᱷᱟᱹᱞ ᱜᱮ, ᱱᱮᱛᱟᱨ ᱦᱚᱸ ᱛᱟᱵᱚᱱ ᱥᱮᱫᱟᱭ ᱦᱚᱲ ᱞᱮᱠᱟ ᱛᱟᱲᱟᱢ ᱛᱮᱜᱮ ᱪᱟᱞᱟᱜᱼᱟ᱾ ᱴᱟᱴᱟ ᱦᱩᱭᱮᱱ ᱪᱮ ᱴᱟᱴᱟ ᱨᱮᱦᱚᱸ ᱛᱟᱠᱚ ᱯᱮᱲᱟ ᱢᱮᱱᱟᱜ ᱠᱚᱣᱟ ᱚᱱᱛᱮ ᱨᱮ᱾ ᱛᱟᱨᱯᱚᱨᱮ ᱱᱟᱛᱮ ᱢᱚᱥᱟᱵᱩᱱᱤ ᱥᱮᱫ ᱨᱮ ᱢᱮᱱᱟᱜ ᱠᱚᱣᱟ᱾ ᱟᱨ ᱱᱚᱛᱮ ᱵᱳᱨᱯᱟᱲᱟ ᱥᱮᱫ ᱮ ᱪᱟᱞᱟᱜ ᱨᱮᱦᱚᱸ ᱛᱟᱢ ᱩᱱᱤ ᱫᱚ ᱛᱟᱲᱟᱢ ᱛᱮᱜᱮ ᱪᱟᱞᱟᱜᱼᱟ᱾ ᱡᱩᱫᱤ ᱚᱠᱚᱭ ᱠᱚ ᱟᱵᱚᱨᱮᱱ ᱤᱭᱩᱴᱩᱵᱽ ᱯᱷᱮᱢᱮᱞᱤ ᱠᱚᱯᱮ ᱧᱮᱞᱮᱭᱟ ᱛᱟᱵᱚᱱ, ᱫᱟᱭᱟ ᱠᱟᱛᱮᱫ ᱫᱟᱜ ᱛᱮᱛᱟᱝ ᱫᱟᱠᱟ ᱨᱮᱸᱜᱮᱡ ᱫᱚ ᱠᱩᱞᱤ ᱧᱚᱜᱮ ᱯᱮ, ᱪᱤᱠᱟᱹᱛᱮ ᱦᱟᱲᱟᱢ ᱦᱚᱲ ᱠᱟᱱᱟᱭ ᱛᱟᱵᱚ᱾ ᱟᱨ ᱡᱚᱛᱟ ᱦᱚᱸ ᱵᱟᱭ ᱦᱚᱨᱚᱜᱟ ᱱᱩᱭ ᱫᱚ, ᱚᱱᱠᱟᱱ ᱦᱟᱲᱟᱢ ᱠᱟᱱᱟᱭ ᱛᱟᱵᱚ᱾ ᱟᱨ ᱯᱮᱬᱮ ᱠᱚᱲᱟ ᱦᱟᱲᱟᱢ ᱠᱟᱱᱟᱭ ᱱᱟᱜ, ᱟᱨ ᱥᱟᱱᱛᱟᱲ ᱨᱚᱲ ᱯᱩᱨᱟᱹ ᱵᱮᱥ ᱴᱷᱤᱠᱮ ᱵᱟᱲᱟᱭᱟ ᱱᱩᱭ᱾ ᱟᱨ ᱱᱩᱭ ᱦᱟᱲᱟᱢᱟᱜ ᱵᱟᱨᱮᱛᱮ ᱛᱟᱵᱚᱱ ᱢᱤᱫ ᱵᱟᱨ ᱯᱚᱫ ᱤᱧ ᱞᱟᱹᱭ ᱧᱚᱜ ᱟᱯᱮᱭᱟ᱾ ᱱᱩᱭ ᱛᱟᱵᱚᱱ ᱱᱟᱜ ᱚᱱᱠᱟ ᱫᱚ ᱱᱤᱛᱚᱜ ᱫᱚ ᱮᱠᱞᱟ ᱜᱮ ᱢᱮᱱᱟᱭᱟ᱾ ᱟᱨ ᱫᱤᱱ ᱠᱟᱞᱚᱢ ᱦᱚᱞ ᱠᱟᱞᱚᱢ ᱥᱮᱫ ᱢᱤᱫᱴᱟᱝ ᱮᱥᱴᱤ ᱚᱲᱟᱜ ᱮ ᱧᱟᱢ ᱞᱮᱜᱼᱟ᱾ ᱟᱨ ᱚᱱᱟ ᱦᱚᱸ ᱛᱟᱵᱚᱱ ᱢᱤᱫᱴᱟᱝ ᱠᱚᱱᱴᱨᱟᱠᱴᱚᱨᱮ ᱤᱫᱤ ᱞᱮᱜᱼᱟ᱾ ᱪᱮᱫ ᱵᱚ ᱢᱮᱛᱟ ᱠᱚᱣᱟ ᱱᱟᱦᱟᱜ ᱠᱚᱱᱴᱨᱟᱠᱴᱚᱨ, ᱨᱮᱸᱜᱮᱡ ᱦᱚᱲ ᱠᱟᱱᱟᱭ, ᱱᱩᱭᱟᱜ ᱪᱮᱫ ᱦᱚᱸ ᱵᱟᱹᱱᱩᱜᱼᱟ, ᱠᱷᱟᱹᱞᱤ ᱪᱟᱣᱞᱮ ᱠᱟᱹᱡ ᱮ ᱧᱟᱢ ᱧᱚᱜᱮᱜᱼᱟ ᱛᱟᱵᱚᱱ ᱟᱨ ᱵᱷᱚᱛᱟ ᱠᱟᱹᱡ ᱮ ᱧᱟᱢ ᱧᱚᱜᱮᱜᱼᱟ, ᱤᱱᱟᱹ ᱛᱮᱜᱮ ᱪᱟᱞᱟᱜ ᱠᱟᱱᱟ᱾ ᱟᱨ ᱵᱟᱠᱷᱟᱱ ᱵᱩᱨᱩ ᱠᱷᱚᱱ ᱱᱩᱭ ᱫᱚ ᱛᱟᱵᱚᱱ ᱫᱟᱹᱛᱟᱹᱱᱤ ᱥᱟᱠᱟᱢ ᱠᱚᱭ ᱦᱮᱡ ᱟᱹᱜᱩᱭᱟ, ᱚᱱᱟ ᱛᱮᱜᱮ ᱯᱩᱭᱥᱟᱹᱭᱟ ᱟᱨᱮ ᱪᱚᱲᱟᱜᱼᱟ᱾ ᱛᱚ ᱡᱟᱦᱟᱸᱭ ᱠᱚᱱᱴᱨᱟᱠᱴᱚᱨ ᱨᱮᱱᱟᱜ ᱱᱚᱝᱠᱟ ᱫᱟᱜᱟ ᱡᱚᱵᱮ ᱠᱟᱹᱢᱤ ᱠᱮᱜᱼᱟ, ᱩᱱᱤ ᱛᱟᱵᱚᱱ ᱛᱤᱥ ᱦᱚᱸ ᱥᱟᱱᱛᱤ ᱫᱚ ᱵᱟᱭ ᱡᱚᱢᱟ ᱪᱮ ᱵᱟᱭ ᱟᱹᱥᱩᱞᱚᱜᱼᱟ᱾ ᱱᱚᱝᱠᱟᱱ ᱨᱮᱸᱜᱮᱡ ᱦᱚᱲ ᱡᱩᱫᱤ ᱟᱵᱚ ᱱᱟᱪᱟᱨ ᱦᱚᱲ ᱡᱩᱫᱤ ᱱᱚᱝᱠᱟ ᱵᱚ ᱦᱚᱭᱨᱟᱱ ᱠᱚᱣᱟ, ᱮᱱᱠᱷᱟᱱ ᱪᱟᱸᱫᱚ ᱵᱚᱸᱜᱟ ᱢᱟ ᱧᱮᱧᱮᱞ ᱠᱟᱱ ᱜᱮᱭᱟ᱾ ᱩᱱᱤ ᱢᱤᱫ ᱫᱤᱱ ᱵᱟᱭ ᱢᱤᱫ ᱫᱤᱱ ᱫᱩᱠ ᱨᱮᱭ ᱩᱱᱤ ᱦᱚᱸᱭ ᱧᱩᱨᱤ ᱜᱮᱭᱟ, ᱱᱚᱝᱠᱟᱱᱟᱜ ᱦᱟᱞᱚᱛ ᱨᱮ ᱯᱟᱲᱟᱜ ᱜᱮᱭᱟ᱾ ᱟᱨ ᱱᱚᱜᱼᱚᱭ ᱱᱚᱝᱠᱟᱱ ᱦᱚᱲ ᱫᱚ ᱛᱟᱵᱚᱱ ᱛᱤᱥ ᱦᱚᱸ ᱟᱞᱚᱯᱮ ᱟᱹᱲᱤᱥ ᱦᱚᱪᱚ ᱠᱚᱣᱟ ᱪᱮ ᱟᱞᱚᱯᱮ ᱫᱩᱠ ᱦᱚᱪᱚ ᱠᱚᱣᱟ᱾ ᱪᱤᱠᱟᱹᱛᱮ ᱟᱵᱚ ᱵᱟᱵᱚ ᱥᱟᱦᱟᱡᱽᱡᱚ ᱠᱚ ᱠᱷᱟᱱ ᱟᱨ ᱚᱠᱚᱭ ᱥᱟᱦᱟᱡᱽᱡᱚ ᱠᱚᱣᱟ? ᱟᱨ ᱪᱟᱸᱫᱚ ᱵᱚᱸᱜᱟ ᱦᱚᱸᱭ ᱧᱮᱧᱮᱞ ᱠᱟᱱ ᱜᱮᱭᱟ᱾ ᱟᱨ ᱱᱚᱝᱠᱟᱱ ᱦᱚᱲ ᱫᱚ ᱦᱚᱭᱨᱟᱱ ᱫᱚ ᱵᱟᱭ ᱴᱷᱤᱠᱟ᱾ ᱛᱮᱧᱟᱝ ᱦᱚᱸ ᱦᱤᱡᱩᱜᱼᱟ, ᱫᱟᱹᱭ ᱦᱚᱸ ᱦᱤᱡᱩᱜᱼᱟ᱾ ᱦᱮᱸ᱾ ᱦᱳᱭ᱾ ᱢᱟ ᱛᱟᱵᱚᱱ ᱧᱮᱞᱮ ᱠᱟᱱᱟ ᱯᱮ, ᱵᱟᱨ ᱯᱮ ᱫᱷᱟᱣ ᱠᱩᱞᱤ ᱠᱤᱫᱤᱧ ᱜᱮᱭᱟ ᱱᱤᱛᱚᱜ ᱛᱮ᱾ ᱫᱟᱹᱭ ᱦᱤᱡᱩᱜᱼᱟ ᱪᱮ ᱵᱟᱝᱟ, ᱛᱮᱧᱟᱝ ᱦᱤᱡᱩᱜᱼᱟ ᱪᱮ ᱵᱟᱝᱟ᱾ ᱦᱚᱞᱟ ᱦᱟᱸᱜ ᱵᱷᱤᱰᱤᱭᱳ ᱨᱮ ᱛᱟᱵᱚᱱ ᱟᱹᱰᱤ ᱜᱟᱱ ᱵᱚᱭᱦᱟ ᱜᱮ ᱱᱟᱜ ᱠᱚᱢᱮᱱᱴ ᱠᱮᱜᱼᱟ ᱪᱮ ᱯᱮ, ᱪᱮᱫᱟᱜ ᱠᱚᱲᱟ ᱮᱠᱞᱟ ᱯᱮ ᱰᱟᱸᱰᱚᱢ ᱠᱮᱫᱮᱭᱟ ᱱᱟᱜ 80,000? ᱛᱚ ᱠᱟᱛᱷᱟ ᱱᱚᱝᱠᱟ ᱠᱟᱱᱟ ᱛᱟᱵᱚᱱ, ᱠᱚᱲᱟ ᱦᱚᱸ ᱱᱟᱜ ᱮ ᱪᱟᱞᱟᱣ ᱠᱟᱱᱟ ᱡᱟᱦᱟᱸ ᱨᱮ ᱡᱟᱶᱟᱭ ᱞᱮᱱᱟ ᱠᱩᱲᱤ ᱩᱱᱠᱩ ᱚᱲᱟᱜ᱾ ᱛᱟᱨᱯᱚᱨᱮ ᱮᱱᱠᱷᱟᱱ ᱢᱟ ᱱᱟᱜ ᱩᱱᱠᱩ ᱚᱲᱟᱜ ᱮ ᱪᱟᱞᱟᱣ ᱠᱟᱱ ᱠᱷᱟᱱ ᱟᱡᱟᱜ ᱦᱚᱸ ᱵᱚᱞ᱾ ᱛᱟᱨᱯᱚᱨᱮ ᱩᱱᱤ ᱠᱩᱲᱤ ᱦᱚᱸ ᱛᱟᱵᱚᱱᱮ ᱤᱫᱤ ᱠᱮᱫᱮᱭᱟ ᱟᱡ ᱜᱮ᱾ ᱮᱱᱠᱷᱟᱱ ᱢᱟ ᱵᱟᱱᱟ ᱦᱚᱲ ᱢᱮᱥᱟ ᱟᱹᱠᱤᱱ ᱠᱤᱱ ᱢᱤᱫ ᱴᱷᱮᱱ ᱮᱱᱟ, ᱢᱟᱱᱮ ᱚᱱᱟ ᱢᱮᱥᱟᱭᱮᱱ ᱜᱮᱭᱟ᱾ ᱚᱱᱟᱛᱮ ᱱᱟᱜ 80,000 ᱫᱚᱠᱚ ᱰᱟᱸᱰᱚᱢ ᱟᱠᱟᱫ ᱠᱤᱱᱟ ᱱᱟᱜ᱾ ᱟᱨ ᱚᱠᱚᱭ ᱠᱚᱪᱟ ᱱᱟᱜ ᱯᱮ ᱠᱚᱢᱮᱱᱴ ᱮᱜᱼᱟ, ᱵᱟᱝᱟ ᱪᱮᱫᱟᱜ ᱠᱚᱲᱟ ᱮᱠᱞᱟ ᱯᱮ ᱰᱟᱸᱰᱚᱢ ᱠᱮᱫᱟ, ᱠᱩᱲᱤᱭᱟᱜ ᱦᱚᱸ ᱵᱷᱩᱞ ᱢᱮᱱᱟᱜ ᱜᱮᱭᱟ᱾ ᱚᱱᱟ ᱛᱮᱜᱮ ᱱᱟᱜ ᱛᱟᱵᱚᱱ ᱵᱟᱱᱟ ᱦᱚᱲᱟᱜ ᱵᱷᱩᱞ ᱛᱮᱜᱮ ᱱᱟᱜ ᱩᱱᱠᱤᱱ ᱫᱚ ᱱᱟᱜ ᱵᱟᱱᱟ ᱦᱚᱲ ᱠᱤᱱ ᱧᱟᱯᱟᱢᱮᱱ ᱛᱮᱠᱤᱱ ᱵᱟᱯᱞᱟᱭᱮᱱᱟ᱾ ᱟᱨ ᱚᱱᱟ ᱯᱚᱨᱮ ᱜᱮ ᱱᱟᱜ ᱱᱚᱣᱟ ᱫᱚ ᱟᱨ ᱢᱤᱫ ᱦᱚᱲ ᱪᱤᱠᱟᱹᱛᱮ ᱦᱩᱰᱤᱧ ᱦᱩᱰᱤᱧ ᱜᱤᱫᱽᱨᱟᱹᱭ ᱛᱟᱦᱮᱸ ᱛᱟᱵᱚᱱ, 3-4 ᱢᱟᱥ ᱜᱤᱫᱽᱨᱟᱹᱭ ᱛᱟᱦᱮᱸᱭᱟ, ᱩᱱᱤ ᱵᱟᱹᱜᱤ ᱠᱟᱛᱮᱫ ᱡᱮᱛᱮ ᱵᱮᱲᱮ ᱩᱴᱷᱟᱹᱣᱮᱱᱟ, ᱮᱱᱠᱷᱟᱱ ᱢᱟ ᱡᱟᱦᱟᱸᱭ ᱟᱹᱜᱩ ᱞᱮᱫᱮᱭᱟ ᱛᱟᱦᱮᱱ ᱢᱟᱲᱟᱝ ᱡᱟᱶᱟᱭ ᱛᱟᱵᱚᱱᱟ, ᱮᱱᱠᱷᱟᱱ ᱩᱱᱤ ᱢᱟ ᱟᱹᱰᱤ ᱡᱳᱨᱮ ᱦᱚᱭᱨᱟᱱ ᱮᱱᱟ᱾ ᱩᱱᱤᱭᱟᱜ ᱠᱚ ᱠᱷᱚᱨᱪᱚ ᱯᱚᱨᱪᱚ ᱠᱚ ᱢᱮᱥᱟ ᱟᱛᱮᱫ ᱛᱟᱵᱚᱱ ᱱᱟᱜ 80,000 ᱫᱚ ᱰᱟᱸᱰᱚᱢ ᱞᱮᱱᱟ᱾ ᱱᱚᱜᱼᱚᱭ ᱱᱚᱝᱠᱟ ᱛᱟᱦᱮᱸ ᱞᱮᱱᱟ ᱤᱱ ᱦᱤᱞᱳᱜᱟᱜ, ᱟᱨ ᱤᱧ ᱦᱚᱸ ᱱᱟᱜ ᱩᱱᱟᱹᱜ ᱴᱷᱟᱹᱣᱠᱟᱹ ᱵᱟᱹᱧ ᱞᱟᱹᱭ ᱟᱠᱟᱫ ᱯᱮ ᱛᱟᱵᱚᱱ, ᱤᱠᱟᱹᱧ ᱠᱷᱚᱡᱚᱜ ᱠᱟᱱᱟ᱾ ᱛᱚ ᱛᱮᱦᱮᱧᱟᱜ ᱵᱞᱚᱜ ᱱᱟᱜ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱛᱮᱫ ᱞᱟᱹᱭ ᱯᱮ ᱛᱟᱵᱚᱱ᱾ ᱟᱨ ᱡᱟᱦᱟᱸ ᱛᱤᱱᱟᱹᱜ ᱱᱚᱣᱟ ᱪᱮᱱᱮᱞ ᱨᱮᱱᱟᱜ ᱱᱟᱣᱟ ᱜᱮᱯᱮ ᱦᱮᱡ ᱟᱠᱟᱱᱟ ᱛᱟᱵᱚᱱ, ᱪᱮᱱᱮᱞ ᱥᱟᱵᱥᱠᱨᱟᱭᱤᱵ ᱢᱟ᱾ ᱛᱚ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱥᱟᱱᱟᱢ ᱠᱚᱜᱮ ᱡᱚᱦᱟᱨ᱾